ᱡᱚᱦᱟᱨ ᱜᱮ ᱟᱯᱮ ᱡᱚᱛᱚ ᱠᱚ, ᱟᱨ ᱢᱤᱫ ᱫᱷᱟᱣ ᱤᱧᱟᱹᱜ ᱭᱩᱴᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱭᱢᱟ ᱫᱤᱱ ᱵᱟᱫ ᱟᱯᱮ ᱥᱟᱢᱟᱝ ᱨᱮ ᱟᱨᱦᱚᱸ ᱢᱤᱫ ᱫᱷᱟᱣ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮᱧ ᱦᱮᱡ ᱮᱱᱟ᱾ ᱟᱨ ᱵᱷᱤᱰᱤᱭᱳ ᱥᱩᱨᱩ ᱞᱟᱦᱟ ᱨᱮ ᱟᱯᱮ ᱴᱷᱮᱱ ᱨᱤᱠᱩᱭᱮᱥᱴ ᱢᱮᱱᱟᱜᱼᱟ, ᱟᱨᱫᱟᱥ ᱢᱮᱱᱟᱜᱼᱟ, ᱱᱮᱦᱚᱨ ᱢᱮᱱᱟᱜᱼᱟ, ᱡᱩᱫᱤ ᱯᱮ ᱯᱟᱹᱦᱞᱤ ᱵᱟᱨ ᱤᱧᱟᱹᱜ ᱪᱮᱱᱮᱞ ᱵᱮᱥᱨᱟ ᱤᱱᱯᱷᱚᱨᱢᱮᱥᱚᱱ ᱨᱮᱯᱮ ᱦᱮᱡ ᱟᱠᱟᱱᱟ ᱟᱨ ᱯᱟᱹᱦᱞᱤ ᱵᱟᱨ ᱯᱮ ᱧᱮᱞᱤᱧ ᱠᱟᱱᱟ, ᱛᱚ ᱱᱚᱣᱟ ᱵᱷᱤᱰᱤᱭᱳ ᱞᱟᱛᱟᱨ ᱨᱮ ᱢᱤᱫᱴᱮᱱ ᱨᱮᱰ ᱠᱟᱞᱟᱨ ᱛᱮ, ᱢᱮᱱ ᱠᱮᱭᱟᱢ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱡᱚᱴᱮᱫ ᱯᱮ᱾ ᱛᱩᱨᱟᱹᱱᱛ ᱦᱤᱡᱩᱜᱼᱟ ᱵᱟᱜᱟᱞ ᱨᱮ ᱵᱮᱞ ᱟᱭᱠᱚᱱ, ᱵᱮᱞ ᱟᱭᱠᱚᱱ ᱦᱚᱸ ᱚᱛᱟᱭ ᱯᱮ, ᱪᱮᱫᱟᱜ ᱥᱮ ᱡᱟᱵ ᱡᱟᱵ ᱵᱷᱤᱰᱤᱭᱳᱧ ᱰᱟᱞᱟᱣᱟ ᱡᱚᱛᱚ ᱠᱚ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢᱟ᱾ ᱟᱨ ᱛᱮᱦᱮᱧ ᱫᱚ ᱟᱯᱮ ᱥᱟᱢᱟᱝ ᱨᱮ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱜᱮ ᱞᱟᱹᱭ ᱠᱟᱛᱮᱧ ᱦᱮᱡ ᱟᱠᱟᱱᱟ᱾ ᱤᱱᱯᱷᱚᱨᱢᱮᱥᱚᱱ ᱱᱚᱣᱟ ᱵᱷᱤᱰᱤᱭᱳ ᱛᱮ ᱟᱯᱮ ᱮᱢᱤᱧ ᱢᱮᱱᱫᱟ, ᱡᱮ ᱢᱮᱱᱛᱮ ᱟᱯᱮ ᱚᱱᱠᱟ ᱥᱟᱱᱛᱷᱟᱞ ᱥᱳᱥᱟᱭᱴᱤ ᱨᱮ ᱚᱱᱠᱟ ᱟᱭᱢᱟ ᱠᱚᱲᱟ ᱠᱩᱲᱤ ᱢᱮᱱᱟᱜ ᱠᱚ ᱛᱟᱵᱚᱱᱟ, ᱡᱟᱦᱟᱸᱭ ᱫᱚ ᱥᱤᱝᱜᱤᱝ ᱢᱚᱡᱽ ᱠᱚ ᱠᱚᱨᱟᱣ ᱫᱟᱲᱮᱭᱟᱜᱼᱟ, ᱢᱮᱱᱠᱷᱟᱱ ᱢᱚᱡᱽ ᱠᱚ ᱥᱮᱨᱮᱧ ᱫᱟᱲᱮᱭᱟᱜᱼᱟ, ᱢᱚᱡᱽ ᱛᱮᱠᱚ ᱰᱟᱱᱥ ᱫᱟᱲᱮᱭᱟᱜᱼᱟ, ᱟᱨ ᱠᱚᱢᱮᱰᱤ ᱫᱟᱲᱮᱭᱟᱜᱼᱟ ᱠᱚ᱾ ᱡᱩᱫᱤ ᱚᱱᱠᱟ ᱴᱮᱞᱮᱱᱴᱮᱰ ᱠᱚᱲᱟ ᱢᱮᱱᱟᱜ ᱵᱚᱱᱟ, ᱟᱨ ᱟᱯᱮ ᱯᱮ ᱢᱮᱱ ᱮᱫᱟ ᱢᱮᱱᱛᱮ ᱟᱯᱮ ᱵᱷᱟᱜᱽ ᱯᱮ ᱦᱟᱛᱟᱣᱟ ᱠᱳᱭ ᱠᱚᱢᱯᱤᱴᱤᱥᱚᱱ ᱨᱮ, ᱟᱨ ᱟᱯᱮ ᱢᱚᱠᱟ ᱵᱟᱯᱮ ᱧᱟᱢ ᱮᱫᱟ, ᱟᱯᱮ ᱴᱷᱮᱱ ᱚᱯᱚᱨᱪᱩᱱᱤᱴᱤ ᱵᱟᱹᱱᱩᱜᱼᱟ ᱭᱟ ᱢᱮᱱᱠᱷᱟᱱ ᱯᱞᱮᱴᱯᱷᱚᱨᱢ ᱵᱟᱹᱱᱩᱜᱼᱟ, ᱛᱚᱵᱮ ᱤᱧ ᱢᱚᱫᱚᱱ ᱵᱮᱥᱨᱟ, ᱤᱧᱟᱹᱜ ᱭᱩᱴᱩᱵᱽ ᱪᱮᱱᱮᱞ ᱵᱮᱥᱨᱟ ᱤᱱᱯᱷᱚᱨᱢᱮᱥᱚᱱ ᱠᱮ ᱢᱟᱫᱷᱭᱚᱢ ᱛᱮ, ᱱᱚᱣᱟ ᱭᱩᱴᱩᱵᱽ ᱪᱮᱱᱮᱞ ᱠᱮ ᱢᱟᱫᱷᱭᱚᱢ ᱥᱮ ᱟᱯᱮ ᱢᱤᱫᱴᱮᱱ ᱪᱷᱳᱴᱟ ᱢᱳᱴᱟ ᱯᱞᱮᱴᱯᱷᱚᱨᱢ ᱮᱢᱤᱧ ᱢᱮᱱᱫᱟ᱾ ᱤᱧ ᱱᱚᱣᱟ ᱨᱮ ᱢᱤᱫᱴᱮᱱ ᱠᱚᱢᱯᱤᱴᱤᱥᱚᱱ ᱦᱩᱭ ᱦᱚᱪᱚᱧ ᱢᱮᱱᱫᱟ᱾ ᱟᱜᱟᱨ ᱡᱩᱫᱤ ᱟᱯᱮ ᱚᱱᱠᱟ ᱯᱮ ᱤᱪᱪᱷᱩᱠ ᱢᱮᱱᱟᱜ ᱯᱮᱭᱟ, ᱚᱱᱠᱟ ᱟᱜᱟᱨ ᱟᱯᱮ ᱢᱮᱱᱟᱜ ᱯᱮᱭᱟ, ᱢᱮᱱ ᱫᱟᱯᱮ ᱵᱚᱞᱮ ᱟᱯᱮ ᱵᱷᱟᱜᱽ ᱦᱟᱛᱟᱣ, ᱯᱟᱨᱴᱤᱥᱤᱯᱮᱴ ᱯᱮ ᱢᱮᱱᱫᱟ, ᱛᱚᱵᱮ ᱟᱯᱮ ᱠᱚᱢᱮᱱᱴ ᱵᱚᱠᱥ, ᱱᱚᱣᱟ ᱵᱷᱤᱰᱤᱭᱳ ᱠᱮ ᱞᱟᱛᱟᱨ ᱨᱮ ᱠᱚᱢᱮᱱᱴ ᱵᱚᱠᱥ ᱨᱮ ᱥᱮᱱ ᱠᱟᱛᱮ ᱠᱚᱢᱮᱱᱴ ᱯᱮ, ᱡᱟᱦᱟᱸᱭ ᱡᱟᱦᱟᱸ ᱟᱯᱮ ᱦᱟᱛᱟᱣ ᱥᱟᱱᱟᱭᱮᱫ ᱯᱮᱭᱟ, ᱵᱷᱟᱜᱽ ᱦᱟᱛᱟᱣ ᱥᱟᱱᱟᱭᱮᱫ ᱯᱮᱭᱟ᱾ ᱟᱞᱮ ᱢᱤᱫᱴᱮᱱ ᱤᱧᱟᱹᱜ ᱪᱮᱱᱮᱞ ᱠᱮ ᱢᱟᱫᱷᱭᱚᱢ ᱛᱮ ᱠᱚᱢᱯᱤᱴᱤᱥᱚᱱ ᱞᱮ ᱦᱩᱭ ᱦᱚᱪᱚᱭᱟ᱾ ᱚᱱᱟ ᱠᱚᱢᱯᱤᱴᱤᱥᱚᱱ ᱫᱚ ᱪᱮᱫ ᱛᱟᱦᱮᱱᱟ? ᱢᱤᱫᱴᱮᱱ ᱥᱤᱝᱜᱤᱝ ᱠᱚᱢᱯᱤᱴᱤᱥᱚᱱ ᱦᱩᱭᱩᱜᱼᱟ ᱦᱟᱸᱜ᱾ ᱚᱱᱟ ᱫᱚ ᱟᱯᱮ ᱥᱤᱝᱜᱤᱝ ᱠᱟᱛᱮ ᱟᱯᱮ ᱠᱚᱢ ᱥᱮ ᱠᱚᱢ 1 ᱢᱤᱱᱤᱴ ᱭᱟ ᱛᱚ ᱯᱷᱤᱨ 30 ᱥᱮᱠᱮᱱᱰ ᱨᱮᱱᱟᱜ ᱟᱯᱮ ᱥᱤᱝᱜᱤᱝ ᱣᱟᱞᱟ ᱵᱷᱤᱰᱤᱭᱳ ᱟᱯᱮ ᱨᱮᱠᱚᱨᱰᱤᱝ ᱠᱟᱛᱮ ᱤᱧ ᱵᱷᱮᱡᱟᱣᱟᱹᱧ ᱯᱮ᱾ ᱟᱨ ᱚᱱᱟ ᱛᱤᱱᱟᱹᱜ ᱟᱯᱮ ᱠᱚᱱᱴᱮᱥᱴᱮᱱᱴᱥ ᱯᱮ ᱛᱟᱦᱮᱱᱟ, ᱛᱤᱱᱟᱹᱜ ᱟᱯᱮ ᱠᱚᱢᱯᱤᱴᱤᱴᱟᱨᱥ ᱯᱮ ᱛᱟᱦᱮᱱᱟ, ᱚᱱᱟ ᱦᱤᱥᱟᱹᱵ ᱛᱮ ᱟᱞᱮ ᱟᱯᱮ ᱞᱮ ᱥᱤᱞᱮᱠᱴ ᱯᱮ ᱜᱟᱱᱟ᱾ ᱚᱠᱚᱭᱴᱟᱜ ᱴᱚᱯ 5 ᱯᱮ ᱦᱤᱡᱩᱜ ᱠᱟᱱᱟ, ᱚᱠᱚᱭ ᱴᱚᱯ 3, ᱴᱚᱯ 2 ᱟᱨ ᱴᱚᱯ 1, ᱚᱱᱟ ᱦᱤᱥᱟᱹᱵ ᱛᱮ ᱟᱯᱮ ᱞᱮ ᱥᱤᱞᱮᱠᱴ ᱯᱮᱭᱟ᱾ ᱟᱨ ᱡᱟᱦᱟᱸᱭ ᱴᱚᱯ 1 ᱨᱮ ᱦᱤᱡᱩᱜᱼᱟ, ᱢᱮᱱ ᱠᱮᱭᱟᱢ ᱡᱟᱦᱟᱸᱭ ᱯᱷᱟᱨᱥᱴ ᱮ ᱦᱤᱡᱩᱜᱼᱟ, ᱱᱚᱣᱟ ᱨᱮᱫᱚ ᱯᱷᱟᱨᱥᱴ, ᱥᱮᱠᱮᱱᱰ, ᱛᱷᱟᱨᱰ ᱫᱚ ᱵᱟᱹᱱᱩᱜᱼᱟ ᱱᱤᱛᱚᱜ ᱫᱚ ᱯᱷᱤᱞᱦᱟᱞ ᱫᱚ᱾ ᱟᱜᱟᱨ ᱱᱚᱣᱟ ᱥᱟᱠᱥᱮᱥ ᱮᱱᱟ, ᱱᱚᱣᱟ ᱟᱜᱟᱨ ᱥᱤᱡᱚᱱ 1 ᱥᱟᱠᱥᱮᱥᱚᱜ ᱠᱟᱱᱟ, ᱛᱚ ᱥᱤᱡᱚᱱ 2, 3 ᱚᱱᱠᱟ ᱜᱮ ᱦᱤᱡᱩᱜ ᱛᱮᱜᱮ ᱛᱟᱦᱮᱱᱟ᱾ ᱟᱜᱟᱨ ᱱᱚᱣᱟ ᱢᱤᱫᱫᱚᱢ ᱴᱨᱟᱭᱟᱞ ᱞᱮ ᱪᱟᱞᱟᱣ ᱮᱫᱟ, ᱟᱜᱟᱨ ᱱᱚᱣᱟ ᱨᱮ ᱦᱩᱭᱮᱱᱟ, ᱛᱚ ᱚᱱᱟ ᱫᱚ ᱥᱤᱨᱯ ᱢᱤᱫᱴᱮᱱ ᱯᱷᱟᱨᱥᱴ ᱯᱨᱟᱭᱤᱡᱽ ᱜᱮᱞᱮ ᱫᱚᱦᱚᱭᱟ᱾ ᱡᱟᱦᱟᱸᱭ ᱯᱷᱟᱨᱥᱴ ᱮ ᱦᱤᱡᱩᱜᱼᱟ, ᱡᱟᱦᱟᱸᱭ 1 ᱱᱚᱢᱵᱚᱨ ᱨᱮ ᱦᱤᱡᱩᱜᱼᱟ, ᱡᱟᱦᱟᱸᱭ ᱯᱷᱟᱨᱥᱴ ᱱᱚᱢᱵᱚᱨ ᱨᱮ ᱦᱤᱡᱩᱜᱼᱟ, ᱩᱱᱤ ᱫᱚ ᱟᱞᱮ ᱮᱢᱟᱣᱩᱱᱴ ᱞᱮ ᱮᱢᱟᱣᱟᱭᱟ ᱢᱤᱫᱴᱮᱱ ᱯᱨᱟᱭᱤᱡᱽ ᱠᱮ ᱛᱚᱨ ᱨᱮ᱾ ᱚᱱᱟ ᱮᱢᱟᱣᱩᱱᱴ ᱨᱮᱱᱟᱜ ᱰᱤᱠᱞᱟᱨᱮᱥᱚᱱ ᱫᱚ ᱱᱚᱣᱟ ᱵᱷᱤᱰᱤᱭᱳ ᱨᱮᱫᱚ ᱵᱟᱹᱧ ᱮᱢᱟ᱾ ᱟᱨ ᱛᱟᱺᱜᱤ ᱛᱟᱲᱟᱜ ᱨᱮ ᱛᱟᱦᱮᱱ ᱯᱮ᱾ ᱟᱜᱟᱨ ᱡᱩᱫᱤ ᱟᱯᱮ ᱠᱚᱢᱮᱱᱴ ᱵᱚᱠᱥ ᱨᱮ ᱟᱯᱮ ᱡᱟᱫᱟ ᱤᱱᱴᱟᱨᱮᱥᱴᱮᱰ ᱠᱚᱲᱟ ᱢᱮᱱᱟᱜ ᱯᱮᱭᱟ ᱚᱱᱠᱟ, ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱯᱮ, ᱤᱥᱤᱞᱤᱭᱮ ᱥᱮᱭᱟᱨ ᱯᱮ, ᱤᱥᱤᱞᱤᱭᱮ ᱯᱟᱥᱱᱟᱣ ᱯᱮ, ᱡᱟᱦᱟᱸᱭ ᱴᱟᱜ ᱠᱚᱲᱟ ᱜᱤᱫᱽᱨᱟᱹ ᱟᱞᱚ ᱠᱚ ᱪᱷᱩᱴᱟᱹᱜ ᱢᱟ᱾ ᱟᱨ ᱟᱯᱮ ᱢᱟᱫᱷᱭᱚᱢ ᱛᱮ ᱡᱟᱦᱟᱸᱭ ᱟᱯᱮ ᱢᱳᱵᱟᱭᱤᱞ ᱯᱮ ᱢᱚᱡᱽ ᱛᱮᱯᱮ ᱪᱟᱞᱟᱣ ᱮᱫᱟ, ᱡᱟᱦᱟᱸᱭ ᱠᱚᱲᱟ ᱜᱤᱫᱽᱨᱟᱹ ᱵᱟᱠᱚ ᱵᱟᱲᱟᱭᱟ, ᱡᱟᱦᱟᱸᱭ ᱴᱷᱮᱱ ᱥᱮᱨᱮᱧ ᱨᱮᱱᱟᱜ ᱜᱩᱱ ᱢᱮᱱᱟᱜᱼᱟ, ᱫᱟᱲᱮ ᱢᱮᱱᱟᱜᱼᱟ, ᱩᱱᱠᱩᱣᱟᱜ ᱵᱷᱤᱰᱤᱭᱳ ᱯᱮ ᱵᱷᱮᱡᱟ ᱫᱟᱲᱮᱭᱟᱜᱼᱟ ᱯᱮ᱾ ᱟᱨ ᱩᱱᱠᱩ ᱦᱚᱸ ᱱᱚᱣᱟ ᱨᱮ ᱵᱷᱟᱜᱽ ᱠᱚ ᱦᱟᱛᱟᱣ ᱫᱟᱲᱮᱭᱟᱜᱼᱟ ᱟᱯᱮ ᱢᱟᱫᱷᱭᱚᱢ ᱛᱮ᱾ ᱟᱨ ᱩᱱᱠᱩ ᱡᱟᱦᱟᱸᱭ ᱡᱤᱛᱟᱹᱜᱼᱟ, ᱯᱷᱟᱨᱥᱴ ᱯᱨᱟᱭᱤᱡᱽ ᱡᱟᱦᱟᱸᱭ ᱟᱹᱜᱩᱭᱟ, ᱩᱱᱤ ᱫᱚ ᱟᱞᱮ ᱥᱮᱫ ᱠᱷᱚᱱ ᱟᱞᱮ ᱢᱤᱫᱴᱮᱱ ᱮᱢᱟᱣᱩᱱᱴ ᱞᱮ ᱮᱢᱟᱣᱟᱭᱟ, ᱩᱱᱤᱭᱟᱜ ᱮᱠᱟᱣᱩᱱᱴ ᱨᱮ ᱰᱟᱭᱨᱮᱠᱴ ᱞᱮ ᱯᱮᱭᱟ᱾ ᱟᱨ ᱠᱳᱭ ᱩᱱᱤ ᱰᱟᱭᱨᱮᱠᱴ ᱚᱱᱟ ᱟᱭᱟᱜ ᱮᱠᱟᱣᱩᱱᱴ ᱨᱮ ᱯᱚᱭᱥᱟ ᱞᱮ ᱮᱢᱟᱣᱟᱭᱟ᱾ ᱱᱚᱣᱟ ᱠᱚᱢᱯᱤᱴᱤᱥᱚᱱ ᱨᱮᱱᱟᱜ ᱨᱩᱞ ᱨᱮᱜᱩᱞᱮᱥᱚᱱ ᱫᱚ ᱪᱮᱫ ᱛᱟᱦᱮᱱᱟ, ᱚᱱᱟ ᱫᱚ ᱵᱚᱦᱩᱛ ᱡᱚᱞᱫᱤ ᱞᱮ ᱞᱟᱹᱭ ᱯᱮᱭᱟ, ᱟᱹᱰᱤ ᱡᱚᱞᱫᱤ ᱞᱮ ᱞᱟᱹᱭ ᱯᱮᱭᱟ, ᱵᱷᱤᱰᱤᱭᱳ ᱠᱮ ᱢᱟᱫᱷᱭᱚᱢ ᱛᱮᱜᱮ ᱤᱧ ᱜᱤᱧ ᱵᱟᱲᱟᱭ ᱦᱚᱪᱚ ᱯᱮᱭᱟ᱾ ᱟᱨ ᱱᱚᱣᱟ ᱡᱟᱦᱟᱸᱭ ᱯᱷᱟᱨᱥᱴ ᱮ ᱦᱤᱡᱩᱜᱼᱟ, ᱡᱟᱦᱟᱸᱭ ᱡᱤᱛᱟᱹᱜ ᱠᱟᱱᱟ, ᱩᱱᱤ ᱛᱤᱱᱟᱹᱜ ᱮᱢᱟᱣᱩᱱᱴ ᱞᱮ ᱮᱢᱟᱣᱟᱭᱟ, ᱚᱱᱟ ᱦᱚᱸ ᱦᱟᱞᱟᱝᱠᱤ ᱠᱳᱭ ᱵᱟᱲᱟ ᱮᱢᱟᱣᱩᱱᱴ ᱫᱚ ᱵᱟᱝ ᱛᱟᱦᱮᱱᱟ, ᱢᱮᱱᱠᱷᱟᱱ ᱮᱱᱛᱮ ᱟᱪᱪᱷᱟ ᱠᱷᱟᱥᱟ ᱮᱢᱟᱣᱩᱱᱴ ᱜᱮ ᱛᱟᱦᱮᱱᱟ᱾ ᱫᱩᱲᱩᱵ ᱠᱟᱛᱮ ᱟᱜᱟᱨ 30 ᱥᱮᱠᱮᱱᱰ ᱨᱮ ᱭᱟ ᱯᱷᱤᱨ 1 ᱢᱤᱱᱤᱴ ᱨᱮᱱᱟᱜ ᱵᱷᱤᱰᱤᱭᱳ ᱥᱩᱴ ᱠᱟᱛᱮ ᱩᱱᱤ ᱟᱭᱟᱜ ᱥᱤᱝᱜᱤᱝ ᱜᱟᱱᱟ ᱥᱩᱴ ᱠᱟᱛᱮ ᱠᱳᱞ ᱫᱟᱭ ᱟᱨ ᱯᱨᱟᱭᱤᱡᱽ ᱡᱤᱛᱟᱹᱜ ᱠᱟᱱ ᱠᱷᱟᱱ ᱚᱱᱟ ᱫᱚ ᱠᱳᱭ ᱜᱷᱟᱴᱟ ᱩᱱᱤᱭᱟᱜ ᱵᱟᱹᱱᱩᱜ ᱛᱟᱭᱟ, ᱠᱳᱭ ᱱᱩᱠᱥᱟᱱ ᱵᱟᱹᱱᱩᱜ ᱛᱟᱭᱟ᱾ ᱟᱨ ᱫᱩᱥᱨᱤ ᱵᱟᱛ, ᱟᱜᱟᱨ ᱡᱩᱫᱤ ᱟᱪᱪᱷᱟ ᱢᱚᱡᱽ ᱛᱮ ᱩᱱᱤ ᱥᱮᱨᱮᱧ ᱫᱟ, ᱩᱱᱤᱭᱟᱜ ᱜᱟᱱᱟ ᱵᱷᱟᱭᱨᱟᱞᱚᱜ ᱠᱟᱱᱟ, ᱛᱚ ᱦᱚᱲ ᱠᱚ ᱵᱟᱲᱟᱭᱮᱭᱟ ᱩᱱᱤ᱾ ᱟᱨ ᱩᱱᱤ ᱟᱜᱟᱨ ᱡᱟᱦᱟᱸᱭ ᱞᱤᱴᱷᱩᱨ ᱟᱲᱟᱝ ᱢᱮᱱᱟᱜ ᱛᱟᱭᱟ, ᱛᱚ ᱩᱱᱤ ᱵᱟᱲᱟᱭ ᱜᱮᱭᱟ ᱵᱚᱱ ᱱᱤᱛᱚᱜ ᱥᱟᱱᱛᱷᱟᱞᱤ ᱤᱱᱰᱟᱥᱴᱨᱤ ᱭᱟ ᱦᱟᱨ ᱤᱱᱰᱟᱥᱴᱨᱤ ᱨᱮ ᱦᱚᱲ ᱩᱱᱤ ᱟᱠᱚ ᱠᱚ ᱦᱚᱦᱚ ᱫᱟᱲᱮᱣᱟᱭᱟ ᱥᱚᱝ ᱨᱮᱠᱚᱨᱰᱤᱝ ᱞᱟᱹᱜᱤᱫ᱾ ᱟᱨ ᱚᱱᱠᱟ ᱞᱮᱠᱟᱛᱮ ᱩᱱᱤᱭᱟᱜ ᱵᱚᱞᱮ ᱠᱮᱨᱤᱭᱟᱨ ᱦᱚᱸ ᱢᱤᱫᱴᱮᱱ ᱮᱢ ᱢᱮᱱ ᱠᱮᱭᱟ ᱵᱚᱞᱮ ᱵᱟᱲᱦᱟᱜ ᱨᱮᱱᱟᱜ ᱪᱟᱱᱥ ᱢᱮᱱᱟᱜᱼᱟ᱾ ᱟᱫᱚ ᱡᱟᱦᱟᱸᱭ ᱴᱟᱜ ᱤᱱᱴᱟᱨᱮᱥᱴᱮᱰ ᱢᱮᱱᱟᱜ ᱵᱚᱱᱟ, ᱟᱨ ᱢᱤᱫ ᱫᱷᱟᱣ ᱤᱧ ᱢᱮᱛᱟᱣ ᱯᱮᱭᱟ, ᱟᱨ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱯᱮ, ᱪᱮᱫᱟᱜ ᱥᱮ ᱡᱟᱵ ᱡᱟᱵ ᱱᱳᱴᱤᱯᱷᱤᱠᱮᱥᱚᱱ ᱵᱷᱤᱰᱤᱭᱳ ᱨᱮᱱᱟᱜ ᱤᱧ ᱰᱟᱞᱟᱣᱟ, ᱵᱷᱤᱰᱤᱭᱳᱧ ᱰᱟᱞᱟᱣᱟ, ᱟᱯᱮ ᱱᱳᱴᱤᱯᱷᱤᱠᱮᱥᱚᱱ ᱯᱮ ᱧᱟᱢᱟ᱾ ᱟᱨ ᱟᱞᱮᱭᱟᱜ ᱱᱚᱣᱟ ᱡᱮ ᱠᱚᱢᱯᱤᱴᱤᱥᱚᱱ ᱞᱮ ᱥᱩᱨᱩᱭ ᱞᱟᱹᱜᱤᱫ, ᱚᱱᱟ ᱨᱮᱱᱟᱜ ᱢᱤᱫᱴᱮᱱ ᱟᱯᱮ ᱦᱟᱢᱮᱥᱟ ᱟᱯᱰᱮᱴ ᱯᱮ ᱧᱟᱢᱟ᱾ ᱚᱱᱟ ᱞᱟᱹᱜᱤᱫ ᱛᱮ ᱛᱟᱺᱜᱤ ᱛᱟᱲᱟᱜ ᱨᱮ ᱡᱚᱛᱚ ᱯᱮ ᱛᱟᱦᱮᱱ ᱛᱟᱵᱚᱱᱟ᱾ ᱟᱨ ᱢᱤᱫ ᱫᱷᱟᱣ ᱟᱯᱮ ᱴᱷᱮᱱ ᱟᱨᱫᱟᱥ ᱢᱮᱱᱟᱜᱼᱟ, ᱟᱯᱮ ᱱᱚᱣᱟ ᱵᱷᱤᱰᱤᱭᱳ ᱰᱷᱮᱨ ᱥᱮ ᱰᱷᱮᱨ ᱦᱚᱲ ᱥᱮᱭᱟᱨ ᱠᱚᱯᱮ, ᱪᱮᱫᱟᱜ ᱥᱮ ᱡᱟᱦᱟᱸᱭ ᱟᱞᱚ ᱠᱚ ᱪᱷᱩᱴᱟᱹᱜ ᱢᱟ, ᱡᱟᱦᱟᱸᱭ ᱤᱱᱴᱟᱨᱮᱥᱴᱮᱰ ᱢᱮᱱᱟᱜ ᱠᱚᱣᱟ᱾ ᱥᱚᱵᱥᱮ ᱯᱟᱦᱞᱤ ᱫᱚ ᱱᱚᱰᱮ ᱨᱮᱫᱚ ᱢᱤᱫᱴᱮᱱ ᱜᱟᱱᱟ ᱦᱤᱡᱩᱜᱼᱟ, ᱢᱤᱫᱴᱮᱱ ᱥᱮᱨᱮᱧ ᱠᱚᱢᱯᱤᱴᱤᱥᱚᱱ ᱦᱩᱭᱩᱜᱼᱟ᱾ ᱚᱱᱟ ᱥᱮᱨᱮᱧ ᱠᱚᱢᱯᱤᱴᱤᱥᱚᱱ ᱨᱮᱫᱚ ᱞᱟᱜᱽᱵᱷᱟᱜᱽ 1 ᱢᱤᱱᱤᱴ ᱭᱟ ᱛᱚ ᱯᱷᱤᱨ 30 ᱥᱮᱠᱮᱱᱰ ᱨᱮᱱᱟᱜ ᱟᱯᱱᱟᱨ ᱵᱷᱚᱭᱮᱥ ᱛᱮ ᱥᱮᱨᱮᱧ ᱠᱟᱛᱮ, ᱢᱳᱵᱟᱭᱤᱞ ᱛᱮ ᱠᱮᱢᱮᱨᱟ ᱥᱩᱴ ᱠᱟᱛᱮ, ᱟᱪᱪᱷᱟ ᱠᱳᱣᱟᱞᱤᱴᱤ ᱨᱮᱱᱟᱜ ᱱᱟᱥᱮ ᱦᱩᱭᱩᱜ ᱪᱟᱹᱦᱤ, ᱞᱟᱜᱽᱵᱷᱟᱜᱽ 3GP ᱫᱚ ᱵᱟᱝ ᱦᱩᱭᱩᱜ ᱪᱟᱹᱦᱤ, ᱚᱱᱠᱟᱱᱟᱜ ᱠᱳᱣᱟᱞᱤᱴᱤ ᱠᱮᱢᱮᱨᱟ ᱨᱮᱱᱟᱜ ᱦᱩᱭᱩᱜ ᱪᱟᱹᱦᱤ, ᱡᱮᱢᱚᱱ ᱦᱚᱲ ᱚᱱᱟ ᱠᱚ ᱧᱮᱞ ᱩᱨᱩᱢ ᱩᱱᱤᱭᱟᱜ ᱪᱮᱦᱨᱟ ᱚᱠᱚᱭ ᱠᱟᱱ ᱛᱟᱭᱟ ᱟᱨ ᱵᱷᱚᱭᱮᱥ ᱦᱩᱭᱩᱜ ᱪᱟᱹᱦᱤ᱾ ᱟᱨ ᱛᱚᱵᱮ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱱᱚᱣᱟ ᱠᱚᱢᱯᱤᱴᱤᱥᱚᱱ ᱟᱹᱰᱤ ᱡᱚᱞᱫᱤ ᱦᱩᱭᱩᱜ ᱞᱟᱹᱜᱤᱫ᱾ ᱟᱨ ᱟᱯᱮ ᱴᱷᱮᱱ ᱟᱨᱫᱟᱥ ᱢᱮᱱᱟᱜᱼᱟ, ᱡᱟᱦᱟᱸᱭ ᱡᱟᱦᱟᱸᱭ ᱤᱱᱴᱟᱨᱮᱥᱴᱮᱰ ᱢᱮᱱᱟᱜ ᱯᱮᱭᱟ, ᱞᱟᱛᱟᱨ ᱨᱮ ᱠᱚᱢᱮᱱᱴ ᱵᱚᱠᱥ ᱟᱯᱮ ᱞᱟᱹᱜᱤᱫ ᱫᱚ ᱵᱤᱞᱠᱩᱞ ᱯᱷᱨᱤ ᱜᱮ ᱢᱮᱱᱟᱜᱼᱟ, ᱚᱱᱟᱨᱮ ᱟᱯᱮ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ᱾ ᱟᱨ ᱟᱹᱰᱤ ᱡᱚᱞᱫᱤ ᱜᱮ ᱱᱚᱣᱟ, ᱡᱤᱱᱟᱹᱜ ᱡᱚᱞᱫᱤ ᱟᱯᱮ ᱯᱮ ᱨᱮᱥᱯᱚᱱᱥ ᱯᱮ ᱮᱢᱟ, ᱩᱱᱟᱹᱜ ᱡᱚᱞᱫᱤ ᱜᱮ ᱟᱞᱮ ᱥᱮᱫ ᱠᱷᱚᱱ ᱟᱞᱮ ᱱᱚᱣᱟ ᱠᱟᱢ ᱟᱜᱮ ᱞᱮ ᱵᱟᱲᱦᱟᱣᱟ᱾ ᱢᱟ ᱛᱚᱵᱮ, ᱛᱟᱵ ᱛᱟᱠ ᱞᱟᱹᱜᱤᱫ ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱟᱦᱮᱱ ᱛᱟᱵᱚᱱ ᱯᱮ᱾ ᱱᱮᱛᱟᱨ ᱠᱟᱹᱢᱤ ᱫᱤᱱ ᱠᱟᱱᱟ, ᱠᱷᱮᱛᱤ ᱫᱤᱱ ᱠᱟᱱᱟ, ᱢᱚᱡᱽ ᱛᱮ ᱥᱤ ᱛᱟᱵᱚᱱ ᱯᱮ᱾ ᱟᱨ ᱟᱵᱚ ᱢᱟ ᱰᱤᱯᱮᱱᱰᱮᱱᱴ, ᱠᱷᱮᱛᱤ ᱠᱚᱨᱮ ᱰᱤᱯᱮᱱᱰᱮᱱᱴ ᱦᱚᱲ ᱠᱟᱱ ᱵᱚᱱ, ᱢᱚᱡᱽ ᱛᱮᱵᱚᱱ ᱪᱟᱥᱟ ᱵᱟᱥᱟᱭ ᱢᱟ᱾ ᱟᱨ ᱥᱟᱛᱷ ᱨᱮ ᱱᱚᱣᱟ ᱡᱟᱦᱟᱸ ᱤᱱᱴᱟᱨᱮᱥᱴ ᱢᱮᱱᱟᱜ ᱟᱯᱮ ᱞᱟᱹᱜᱤᱫ ᱢᱤᱫᱴᱮᱱ ᱠᱷᱩᱥᱠᱷᱟᱵᱽᱨᱤ ᱠᱟᱱᱟ᱾ ᱱᱚᱣᱟ ᱵᱷᱤᱰᱤᱭᱳ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱥᱮ ᱱᱚᱝᱠᱟ ᱜᱮ ᱟᱯᱰᱮᱴ ᱦᱟᱢᱮᱥᱟ ᱦᱤᱡᱩᱜ ᱛᱮᱜᱮ ᱯᱮ ᱧᱟᱢᱟ ᱱᱚᱣᱟ ᱵᱷᱤᱰᱤᱭᱳ ᱨᱮ, ᱤᱧᱟᱹᱜ ᱤᱭᱩᱴᱤᱭᱩᱵ ᱪᱮᱱᱮᱞ ᱨᱮ᱾ ᱢᱟ ᱛᱚᱵᱮ ᱱᱚᱝᱠᱟ ᱜᱮ ᱧᱟᱯᱟᱢᱚᱜ ᱟᱵᱚᱱ ᱟᱹᱰᱤ ᱞᱚᱜᱚᱱ᱾